ᱱᱚᱣᱟ ᱫᱚ ᱞᱟᱦᱟ ᱨᱮᱭᱟᱜ ᱥᱩᱴ ᱵᱷᱤᱰᱤᱭᱳ ᱠᱟᱱᱟ ᱜᱟᱛᱮ ᱠᱚ, ᱯᱟᱨᱢᱤ ᱛᱟᱦᱮᱸ ᱠᱟᱱ ᱡᱚᱠᱷᱟᱡ ᱨᱮᱭᱟᱜ᱾ मम्मी कैसे? हेल्प करेंगे, है ना? हाँ, बढ़िया। ᱯᱷᱟᱨᱥᱴ ᱵᱟᱨ ᱫᱚ ᱴᱨᱟᱭ ᱵᱚᱱ, ᱢᱚᱡᱽ ᱛᱮᱫᱚ ᱵᱮᱱᱟᱣ ᱵᱟᱝ ᱵᱮᱱᱟᱣ, ᱫᱟᱹᱦᱤ ᱦᱚᱸ ᱵᱟᱹᱱᱩᱜᱼᱟ, ᱦᱮᱸ᱾ ᱛᱷᱚᱲᱟ ᱜᱟᱱ ᱵᱚᱱ ᱵᱮᱱᱟᱣᱟ᱾ ᱱᱤᱛᱚᱜ, ᱱᱤᱛᱚᱜ, तुम तो एकदम है ही इतनी बदमाश, क्या बोलूं मैं? ᱴᱚ, ᱴᱚ᱾ इसके बाद चीनी। चलो। ये तो खत्म कर दिए। ये रहा पत्ता, दूध। ये पत्ता। ये वाला दूध। ये वाला दूध। चम्मच सब नहीं है, किधर चला गया? चम्मच तो वहाँ सब चला गया। ए बेटा, चम्मच ले आओ तो बेटा, जाओ तो। ᱢᱚᱡᱽ ᱛᱮ ᱱᱚᱣᱟ ᱧᱮᱞ ᱦᱚᱪᱚᱭ ᱢᱮ᱾ ᱱᱚᱣᱟ ᱯᱩᱨᱟᱹ ᱢᱚᱡᱽ ᱛᱮ ᱧᱮᱞ ᱦᱚᱪᱚᱭ ᱢᱮ᱾ वो रहा चीनी। ढक कर रखेंगे, इनो रख देंगे, तब तक फूल जाएगा। और ये इसमें इनो रखना है। तू क्या बनाते रहती है? क्या बनाते रहती है मम्मी? हाँ। इडली बना लिए। चाय? ताहे, हम लोग खाएंगे। हम भी खाएंगे। हाँ। इसीलिए तो बना रहे हैं बेटा। तुम सूजी नहीं खाती है क्या? तब ना इडली का मजा आएगा। हाँ। ᱮᱠᱮᱱ ᱥᱩᱡᱤ ᱨᱮᱱᱟᱜ ᱫᱚ ᱵᱟᱹᱧ ᱵᱮᱱᱟᱣ ᱵᱟᱲᱟ᱾ और इसमें तड़ी भी मिक्स कर सकता है। ᱱᱚᱣᱟ ᱫᱚ ᱤᱱᱳ ᱵᱚᱫᱚᱞ᱾ ᱦᱮᱸ, ᱵᱚᱞᱮ᱾ और खाएंगे और मजा करेंगे और आ जाएंगे और चला चलेंगे। दबाइए। इसको कुछ देर ढक के रखते हैं, कम से कम 10 मिनट। जो अच्छा से ढके, वैसे वाला से ढक के रखना। ओके, चलो, स्टॉप। स्टॉप। चलो, कुछ देर बाद तो इसमें रखेंगे और बनाएंगे। अब इतना से पानी दलम। ᱠᱩᱪ ᱫᱮᱨ ᱵᱟᱫ ᱪᱤᱱᱤ ᱵᱟᱝᱞᱮ ᱩᱛᱟᱹᱨ ᱠᱟᱱᱟ᱾ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ, ᱟᱥᱟᱭᱮᱫᱟᱹᱧ ᱟᱯᱮ ᱦᱚᱸ ᱢᱚᱡᱽ ᱜᱮ ᱟᱨ ᱱᱟᱯᱟᱭ ᱜᱮ ᱢᱮᱱᱟᱜ ᱯᱮᱭᱟ᱾ ᱟᱨ ᱛᱮᱦᱮᱧᱟᱜ ᱱᱟᱣᱟ ᱵᱞᱚᱜᱽᱥ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱟᱞᱮ ᱞᱮ ᱵᱮᱱᱟᱣᱮᱫ ᱠᱟᱱᱟ ᱥᱩᱡᱤ ᱨᱮᱱᱟᱜ ᱤᱰᱞᱤ ᱱᱟᱥᱛᱟ ᱨᱮ᱾ ᱟᱨ ᱵᱟᱹᱧ ᱵᱮᱱᱟᱣ ᱵᱟᱲᱟ ᱟᱠᱟᱫᱼᱟ, ᱦᱚᱲ ᱫᱚ ᱵᱩᱜᱤ ᱛᱮᱠᱚ ᱵᱮᱱᱟᱣ ᱵᱟᱲᱟ ᱟᱠᱟᱫ ᱜᱮᱭᱟ᱾ ᱟᱫᱚ ᱤᱧ ᱫᱚ ᱵᱟᱹᱧ ᱵᱮᱱᱟᱣ ᱞᱟᱜᱟᱣ ᱟᱠᱟᱫ, ᱵᱟᱹᱧ ᱴᱨᱟᱭ ᱞᱟᱜᱟᱣ ᱟᱠᱟᱫ ᱩᱱᱟᱹᱜ ᱫᱤᱱ ᱠᱷᱚᱱ᱾ ᱠᱷᱟᱹᱞᱤ ᱤᱥᱤᱱᱟᱹᱧ, ᱪᱮᱠᱟᱭᱟᱹᱧ, ᱦᱟᱱᱠᱟᱭᱟᱹᱧ, ᱱᱟᱝᱠᱟᱭᱟᱹᱧ᱾ ᱟᱞᱮ ᱢᱚᱛᱚ ᱞᱮ ᱛᱟᱦᱮᱱ ᱠᱷᱟᱱ ᱫᱚ ᱡᱟᱦᱟᱸ ᱞᱮᱠᱟ ᱜᱤᱧ ᱵᱮᱱᱟᱣᱟ᱾ ᱟᱫᱚ ᱛᱤᱦᱤᱧ ᱫᱚ ᱤᱱᱳ ᱛᱟᱦᱮᱸ ᱠᱟᱱᱟ, ᱟᱫᱚᱧ ᱚᱱᱠᱟᱭᱫᱟ, ᱪᱚᱞᱚ ᱟᱪᱪᱷᱟ, ᱤᱰᱞᱤ ᱵᱚᱱ ᱵᱮᱱᱟᱣ ᱞᱟᱜᱟᱭᱟ ᱥᱩᱡᱤ ᱨᱮᱱᱟᱜ, ᱪᱮᱫ ᱞᱮᱠᱟ ᱠᱚ ᱵᱮᱱᱟᱣᱟ᱾ ᱟᱫᱚ ᱫᱟᱹᱦᱤ ᱫᱚ ᱵᱟᱹᱱᱩᱜ ᱛᱟᱞᱮᱭᱟ, ᱵᱤᱱᱟᱹ ᱫᱟᱹᱦᱤ ᱛᱮ ᱟᱪᱪᱷᱟ ᱪᱮᱫ ᱞᱮᱠᱟ ᱞᱮ ᱵᱮᱱᱟᱣᱟ᱾ ᱟᱫᱚ ᱪᱚᱞᱚ, ᱵᱮᱱᱟᱣ ᱠᱟᱛᱮᱧ ᱩᱫᱩᱜ ᱞᱟᱜᱟᱣ ᱟᱯᱮᱭᱟ, ᱵᱟᱹᱲᱤᱡᱚᱜ ᱠᱟᱱᱟ ᱥᱮ ᱢᱚᱡᱚᱜ ᱠᱟᱱᱟ᱾ ᱵᱟᱹᱲᱤᱡ ᱮᱱ ᱠᱷᱟᱡ ᱚᱱᱟ ᱦᱚᱸᱧ ᱩᱫᱩᱜ ᱟᱯᱮᱭᱟ, ᱟᱨ ᱢᱚᱡᱽ ᱵᱮᱱᱟᱣ ᱮᱱ ᱠᱷᱟᱡ ᱚᱱᱟ ᱢᱟ ᱟᱹᱰᱤ ᱢᱚᱡᱽ᱾ ᱟᱨ ᱢᱚᱛᱞᱚᱵ ᱟᱯᱱᱮ ᱟᱯ ᱨᱮ ᱵᱚᱞᱮ ᱟᱹᱰᱤ, ᱵᱟᱠᱚ ᱢᱮᱱᱟ, ᱟᱹᱰᱤ ᱯᱨᱟᱩᱰ ᱯᱷᱤᱞ ᱟᱹᱧ ᱠᱤ ᱵᱚᱞᱮ ᱟᱪᱪᱷᱟ ᱥᱮ ᱵᱚᱱ ᱜᱟᱭᱟ ᱦᱮ᱾ ᱚᱨ ᱪᱟᱞᱤᱭᱮ ᱫᱤᱠᱷᱟᱛᱮ ᱦᱮ ᱠᱮᱥᱮ ᱵᱟᱱᱟᱛᱮ ᱦᱮ᱾ ᱚᱨ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱟᱨ ᱢᱩᱪᱟᱹᱫ ᱦᱟᱹᱵᱤᱡ ᱧᱮᱞ ᱯᱮ᱾ ᱟᱨ ᱡᱟᱦᱟᱸᱭ ᱜᱮ ᱱᱟᱣᱟ ᱜᱮ ᱢᱟᱨᱮ ᱜᱮᱯᱮ ᱵᱟᱯᱮ ᱥᱟᱵᱥᱠᱨᱟᱭᱤᱵ ᱠᱟᱜ ᱠᱷᱟᱡ, ᱤᱧᱟᱹᱜ ᱪᱮᱱᱮᱞ ᱱᱟᱣᱟ ᱜᱮᱯᱮ ᱧᱮᱞᱮᱫ ᱠᱷᱟᱡ, ᱫᱟᱭᱟ ᱠᱟᱛᱮ ᱥᱟᱵᱥᱠᱨᱟᱭᱤᱵ ᱠᱟᱜ ᱯᱮ ᱟᱨ ᱯᱭᱟᱨᱟ ᱯᱭᱟᱨᱟ ᱥᱟ ᱠᱚᱢᱮᱱᱴ ᱯᱮ ᱠᱤ ᱫᱤᱫᱤ ᱟᱢ ᱪᱮᱫ ᱮᱢ ᱪᱤᱠᱟᱹᱭᱮᱫᱟ, ᱥᱮ ᱵᱚᱭᱦᱟ ᱟᱢ ᱪᱮᱫ ᱮᱢ ᱪᱤᱠᱟᱹᱭᱮᱫᱟ, ᱥᱮ ᱜᱚᱜᱚ ᱟᱢ ᱪᱮᱫ ᱮᱢ ᱪᱤᱠᱟᱹᱭᱮᱫᱟ, ᱥᱮ ᱫᱤᱫᱤ ᱥᱮ ᱵᱤᱴᱤ, ᱡᱟᱦᱟᱱᱟᱜ ᱜᱮ ᱵᱚᱞᱮ, ᱵᱚᱭᱦᱟ ᱢᱤᱥᱤ ᱠᱚ ᱡᱟᱦᱟᱸᱭ ᱜᱮ, ᱚᱱᱠᱟ ᱠᱚᱢᱮᱱᱴ ᱯᱮ ᱯᱭᱟᱨᱟ ᱥᱟ᱾ ᱛᱚ ᱟᱯᱮᱭᱟᱜ ᱠᱚᱢᱮᱱᱴ ᱛᱮᱜᱮ ᱤᱧ ᱢᱳᱴᱤᱵᱷᱮᱥᱚᱱ ᱤᱧ ᱧᱟᱢᱟ, ᱢᱳᱴᱤᱵᱷᱮᱴ ᱤᱧ ᱧᱟᱢᱟ ᱞᱟᱦᱟ ᱥᱮᱫ ᱪᱟᱞᱟᱜ ᱞᱟᱹᱜᱤᱫ᱾ ᱛᱚ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱱᱚᱣᱟ ᱫᱚ ᱥᱩᱡᱤ ᱠᱟᱱᱟ᱾ ᱟᱨ ᱪᱤᱱᱤ ᱛᱟᱭᱱᱚᱢ ᱛᱮᱧ ᱞᱟᱜᱟᱣ ᱡᱩᱴᱤᱡ ᱠᱮᱫᱟ᱾ ᱟᱨ ᱯᱟᱥᱮᱡ ᱥᱟᱵᱟᱜᱚᱜ ᱥᱮ ᱪᱤᱠᱟᱹᱜ᱾ ᱟᱨ ᱱᱚᱣᱟ ᱫᱚ ᱢᱤᱫ ᱯᱮᱠᱮᱴ ᱤᱱᱳᱧ ᱞᱟᱜᱟᱣ ᱠᱮᱫᱟ, ᱱᱚᱜᱼᱚᱭ ᱢᱤᱫ ᱯᱮᱠᱮᱴ ᱤᱱᱳᱧ ᱞᱟᱜᱟᱣ ᱠᱮᱫᱟ, ᱢᱤᱫ ᱯᱮᱠᱮᱴ ᱤᱱᱳᱧ ᱞᱟᱜᱟᱣ ᱠᱮᱫᱟ᱾ ᱟᱨ ᱦᱚᱸᱜᱼᱚᱭ ᱱᱤᱭᱟᱹ ᱦᱚᱯᱚᱱ ᱵᱟᱹᱴᱤ ᱛᱮ ᱢᱤᱫ ᱦᱚᱯᱚᱱ ᱵᱟᱹᱴᱤ ᱥᱩᱡᱤ, ᱟᱨ ᱱᱚᱣᱟ ᱛᱮᱜᱮ ᱛᱚᱣᱟ᱾ ᱢᱤᱫ ᱦᱚᱯᱚᱱ ᱵᱟᱹᱴᱤ ᱠᱷᱚᱡ ᱫᱚ ᱡᱟᱫᱟ ᱜᱮ ᱛᱚᱣᱟ ᱫᱚ ᱞᱟᱜᱟᱣᱱᱟ᱾ ᱫᱟᱜ ᱫᱚ ᱵᱟᱹᱧ ᱢᱮᱥᱟᱞ ᱠᱟᱜᱼᱟ᱾ ᱟᱫᱚ ᱦᱚᱸᱜᱼᱚᱭ ᱱᱚᱝᱠᱟ ᱧᱮᱞᱚᱜ ᱠᱟᱱᱟ, ᱛᱟᱦᱞᱮ ᱜᱷᱟᱱᱴᱟ ᱠᱟᱜ ᱞᱮᱜᱤᱧ᱾ ᱟᱨ ᱱᱚᱣᱟ ᱫᱚ ᱫᱟᱜ ᱤᱧ ᱪᱚᱸᱫᱟ ᱴᱷᱤᱠ ᱟᱠᱟᱫᱼᱟ, ᱟᱫᱚ ᱪᱚᱸᱫᱟᱭ ᱞᱟᱹᱜᱤᱫ᱾ ᱟᱨ ᱱᱚᱣᱟ ᱫᱚ ᱥᱟᱡᱽ ᱠᱟᱱᱟ, ᱤᱰᱞᱤ ᱵᱮᱱᱟᱣ ᱞᱮᱱᱟ᱾ ᱟᱨ ᱱᱚᱣᱟ ᱢᱤᱫ ᱜᱷᱟᱹᱲᱤᱡ ᱤᱧ ᱪᱟᱞᱟᱣ ᱠᱟᱜ ᱞᱮᱜᱮ᱾ ᱦᱚᱸᱜᱼᱚ ᱱᱚᱝᱠᱟ ᱧᱮᱞᱚᱜ ᱠᱟᱱᱟ ᱜᱟᱛᱮ ᱠᱚ, ᱱᱚᱜᱼᱚᱭ᱾ ᱪᱚᱞᱚ, ᱢᱚᱡᱽ ᱜᱮ ᱰᱳ ᱵᱮᱱᱟᱣ ᱮᱱᱟ ᱱᱚᱜᱼᱚᱭ, ᱵᱚᱞᱮ ᱟᱹᱰᱤ ᱞᱮᱦᱮᱨ ᱦᱚᱸ ᱵᱟᱝ, ᱵᱟᱠᱷᱟᱡ ᱢᱚᱡᱽ ᱵᱟᱝ ᱵᱮᱱᱟᱜᱼᱟ, ᱟᱨ ᱟᱹᱰᱤ ᱠᱮᱴᱮᱡ ᱦᱚᱸ ᱵᱟᱝ᱾ ᱟᱫᱚ ᱛᱷᱚᱲᱟ ᱜᱟᱱ ᱠᱮᱴᱮᱡ ᱧᱚᱜ ᱜᱮᱭᱟ ᱱᱚᱜᱼᱚᱭ, ᱛᱷᱚᱲᱟ ᱜᱟᱱ ᱠᱮᱴᱮᱡ ᱧᱚᱜ ᱜᱮᱭᱟ᱾ ᱟᱫᱚ ᱱᱚᱣᱟ ᱫᱚ ᱛᱷᱚᱲᱟ ᱜᱟᱱ ᱢᱮᱥᱟᱞᱟᱹᱧ, ᱛᱚᱣᱟᱧ ᱢᱮᱥᱟᱞᱟ, ᱫᱟᱜ ᱫᱚ ᱵᱟᱹᱧ ᱢᱮᱥᱟᱞ ᱠᱟᱜᱼᱟ᱾ ᱵᱮᱱᱟᱣ ᱞᱮᱜᱟᱭ ᱞᱤᱧ᱾ ᱛᱷᱚᱲᱟ ᱜᱟᱱᱤᱧ ᱞᱟᱜᱟᱣ, ᱠᱮᱴᱮᱡ ᱧᱚᱜ ᱜᱮᱭᱟ᱾ ᱟᱫᱚ ᱟᱹᱰᱤ ᱠᱮᱴᱮᱡ ᱦᱚᱸ ᱮᱱᱛᱮ ᱢᱚᱡᱽ ᱛᱮ ᱵᱟᱝ ᱤᱥᱤᱱᱚᱜᱼᱟ ᱛᱚ, ᱚᱱᱟᱛᱮ ᱛᱚᱣᱟᱧ ᱞᱟᱜᱟᱣ ᱡᱩᱴᱤᱡ ᱠᱮᱫᱟ᱾ ᱟᱹᱰᱤ ᱠᱮᱴᱮᱡ ᱦᱚᱸ ᱛᱟᱦᱮᱱ ᱠᱷᱟᱡ ᱯᱷᱟᱴᱟᱜᱼᱟ ᱪᱮᱠᱟ᱾ ᱦᱮᱸ, ᱪᱚᱞᱚ᱾ ᱦᱮᱸ, ᱪᱚᱞᱚ᱾ ᱟᱨ ᱱᱚᱣᱟ ᱨᱮ ᱛᱷᱚᱲᱟ ᱛᱷᱚᱲᱟ ᱛᱮᱞ ᱤᱧ ᱞᱟᱜᱟᱣᱟ, ᱡᱮᱢᱚᱱ ᱵᱟᱝ ᱞᱟᱴᱷᱟᱜ ᱞᱟᱹᱜᱤᱫ᱾ ᱥᱚᱨᱥᱚ ᱛᱮᱞ ᱜᱤᱧ ᱞᱟᱜᱟᱣᱟ᱾ ᱟᱨ ᱱᱚᱣᱟ ᱨᱮᱫᱚ ᱱᱚᱝᱠᱟ ᱛᱮᱞ ᱤᱧ ᱞᱟᱜᱟᱣ ᱠᱮᱫᱟ, ᱟᱞᱚ ᱞᱟᱴᱷᱟᱜ ᱞᱟᱹᱜᱤᱫ ᱱᱚᱝᱠᱟ ᱛᱮᱞ᱾ ᱠᱟᱹᱴᱤᱡ ᱪᱩᱞᱩᱝ ᱵᱟᱝ ᱥᱟᱦᱚᱵ ᱪᱟᱵᱟ ᱞᱮᱱᱟ᱾ ᱟᱨ ᱪᱚᱞᱚ, ᱱᱚᱣᱟ ᱫᱟᱜ ᱫᱚ ᱞᱚᱞᱚᱭᱮᱱᱟ᱾ ᱫᱟᱜ ᱞᱚᱞᱚᱭᱮᱱᱟ ᱱᱚᱜᱼᱚᱭ ᱱᱚᱸᱰᱮ᱾ ᱫᱟᱜ ᱫᱚ ᱞᱟᱦᱟᱨᱮᱧ ᱪᱚᱸᱫᱟ ᱞᱟᱦᱟ ᱟᱠᱟᱫ ᱛᱟᱦᱮᱱᱟ, ᱵᱟᱠᱷᱟᱡ ᱛᱟᱭᱚᱢ ᱛᱮ ᱤᱭᱟᱹᱜᱼᱟ, ᱚᱱᱟᱛᱮ ᱫᱟᱜ ᱫᱚ ᱞᱟᱦᱟᱨᱮ᱾ ᱛᱚ ᱱᱚᱣᱟ ᱱᱤᱛᱚᱜ ᱤᱧ ᱵᱷᱚᱨᱟᱣᱟ᱾ ᱴᱷᱤᱠ ᱵᱷᱚᱨᱟᱣ ᱮᱱᱟ᱾ ᱟᱨ ᱱᱚᱣᱟ ᱱᱤᱛᱚᱜ ᱤᱧ ᱰᱷᱟᱠᱟᱱᱟ᱾ ᱪᱚᱞᱚ, ᱦᱮᱸ, ᱤᱱᱟᱹᱜ ᱥᱟᱨᱮᱡ ᱮᱱᱟ, ᱱᱚᱣᱟ ᱦᱟᱸᱜ ᱤᱧ ᱵᱮᱱᱟᱣ ᱜᱚᱫ ᱠᱟᱜᱼᱟ᱾ ᱚᱸᱰᱮ ᱪᱚᱸᱫᱟ ᱠᱤᱫᱟᱹᱧ᱾ ᱚᱸᱰᱮᱧ ᱪᱚᱸᱫᱟ ᱠᱮᱫᱟ᱾ ᱟᱨ ᱱᱚᱸᱰᱮᱧ ᱪᱚᱸᱫᱟ ᱟᱠᱟᱫ, ᱪᱮᱫ ᱞᱮᱠᱟ ᱱᱟᱦᱟᱜ ᱵᱮᱱᱟᱜ ᱠᱟᱱᱟ᱾ ᱟᱨ ᱢᱤᱫ ᱜᱷᱟᱹᱲᱤ ᱵᱟᱫᱽ ᱤᱧ ᱧᱮᱞᱟ᱾ ᱱᱤᱛᱚᱜ ᱤᱧ ᱧᱮᱞ ᱠᱟᱜ ᱞᱮᱜᱮ ᱪᱮᱫ ᱞᱮᱠᱟ ᱵᱮᱱᱟᱣ ᱠᱟᱱᱟ᱾ ᱪᱚᱞᱚ ᱧᱮᱞ ᱠᱟᱜ ᱞᱮᱜᱮ᱾ ᱣᱟ, ᱱᱮ ᱧᱮᱞ ᱯᱮ, ᱣᱟ᱾ ᱟᱨ ᱛᱷᱚᱲᱟ ᱜᱟᱱ ᱯᱟᱥᱮᱡ ᱠᱮᱴᱮᱡ ᱧᱚᱜ ᱮᱱᱟ, ᱚᱱᱟᱛᱮ ᱱᱚᱸᱰᱮ ᱫᱚ ᱯᱷᱟᱴᱟᱣ ᱮᱱᱟ, ᱦᱮᱸ ᱥᱮ ᱵᱟᱝ? ᱱᱚᱸᱰᱮ ᱛᱷᱚᱲᱟ ᱜᱟᱱ ᱯᱷᱟᱴᱟᱣ ᱮᱱᱟ᱾ ᱱᱚᱣᱟ ᱠᱚᱫᱚ ᱡᱚᱛᱚ ᱜᱮ ᱢᱚᱡᱽ ᱜᱮ ᱵᱮᱱᱟᱣ ᱠᱟᱱᱟ᱾ ᱟᱨ ᱤᱥᱤᱱ ᱤᱥᱤᱱ ᱠᱤ ᱤᱥᱤᱱ ᱠᱟᱱᱟ ᱥᱮ ᱵᱟᱝ ᱤᱥᱤᱱ ᱠᱟᱱᱟ, ᱞᱟᱭᱤᱵᱷ ᱤᱧ ᱩᱫᱩᱜ ᱟᱯᱮᱭᱟ, ᱦᱮᱸ᱾ ᱫᱮᱠᱷᱚ, ᱤᱥᱤᱱ ᱱᱟ, ᱤᱥᱤᱱ ᱱᱟ᱾ देखो, हो भी गया। मुझे ये अच्छा लग रहा है ना? हाँ, चलो बंद ᱠᱤᱫᱟᱹᱧ᱾ ᱱᱟᱭᱟ ᱱᱟ ᱱᱟ ᱤᱥᱤᱱ ᱱᱟ᱾ ᱦᱮᱸ ᱛᱚ ᱜᱟᱛᱮ ᱠᱚ, ᱱᱚᱜᱼᱚᱭ ᱧᱮᱞ ᱯᱮ, ᱱᱚᱜᱼᱚᱭ ᱱᱚᱝᱠᱟ ᱛᱤᱱᱟᱹᱜ ᱢᱚᱡᱽ ᱵᱮᱱᱟᱣ ᱱᱟ, ᱱᱚᱜᱼᱚᱭ ᱟᱹᱰᱤ ᱢᱚᱡᱽ ᱵᱮᱱᱟᱣ ᱱᱟ, ᱟᱹᱰᱤ ᱥᱚᱯᱷᱴ ᱵᱮᱱᱟᱣ ᱱᱟ᱾ ᱟᱨ ᱡᱚᱛᱚ ᱜᱮ ᱟᱹᱰᱤ ᱢᱚᱡᱽ ᱤᱧ ᱵᱮᱱᱟᱣ ᱠᱮᱫᱟ, ᱱᱚᱜᱼᱚᱭ ᱢᱚᱡᱽ ᱜᱮ ᱯᱷᱩᱞᱟᱹᱣ ᱱᱟ ᱜᱟᱛᱮ ᱠᱚ᱾ ᱟᱨ ᱱᱚᱣᱟ ᱫᱚᱧ ᱵᱮᱱᱟᱣ ᱠᱮᱫᱟ ᱛᱚᱣᱟ ᱨᱮᱭᱟᱜ, ᱟᱨ ᱛᱚᱣᱟ ᱟᱨ ᱥᱩᱡᱤ, ᱤᱱᱳ, ᱵᱟᱥ ᱤᱱᱟᱹᱜᱤᱧ ᱢᱮᱥᱟᱞ ᱠᱮᱫᱟ, ᱪᱮᱫ ᱦᱚᱸ ᱵᱟᱹᱧ ᱢᱮᱥᱟᱞ ᱠᱟᱜᱼᱟ᱾ ᱧᱮᱞ ᱯᱮ ᱛᱤᱱᱟᱹᱜ ᱢᱚᱡᱽ ᱧᱮᱞᱚᱜ ᱠᱟᱱᱟ᱾ ᱧᱮᱞ ᱯᱮ ᱜᱟᱛᱮ ᱠᱚ, ᱦᱚᱸᱜᱼᱚᱭ ᱱᱚᱝᱠᱟᱧ ᱵᱮᱱᱟᱣ ᱠᱮᱫᱟ᱾ ᱪᱚᱞᱚ, ᱪᱮᱫ ᱞᱮᱠᱟ ᱯᱮ ᱧᱮᱞ ᱠᱮᱫᱟ ᱟᱭᱰᱤᱭᱟ ᱤᱧᱟᱹᱜ ᱵᱮᱱᱟᱣ ᱨᱮᱭᱟᱜ? ᱛᱚ ᱠᱚᱢᱮᱱᱴ ᱠᱟᱛᱮ ᱞᱟᱹᱭ ᱯᱮ ᱡᱟᱹᱨᱩᱲ, ᱟᱨ ᱪᱮᱫ ᱞᱮᱠᱟ ᱵᱮᱱᱟᱣ ᱠᱟᱱᱟ᱾ ᱟᱨ ᱪᱚᱞᱚ ᱛᱚᱵᱮ ᱜᱟᱛᱮ ᱠᱚ, ᱱᱚᱜᱼᱚᱭ ᱤᱧ ᱵᱮᱱᱟᱣ ᱠᱮᱫᱟ ᱟᱨ ᱟᱹᱰᱤ ᱢᱚᱡᱽ ᱜᱮ ᱧᱮᱞᱚᱜ ᱠᱟᱱᱟ, ᱟᱹᱰᱤ ᱥᱤᱵᱤᱞ ᱧᱮᱞᱚᱜ ᱠᱟᱱᱟ, ᱴᱮᱥᱴᱤ ᱧᱮᱞᱚᱜ ᱠᱟᱱᱟ᱾ ᱛᱚ ᱞᱟᱹᱭ ᱯᱮ, ᱯᱭᱟᱨᱟ ᱥᱟ ᱠᱚᱢᱮᱱᱴ ᱯᱮ ᱠᱤ ᱵᱚᱞᱮ ᱪᱮᱫ ᱞᱮᱠᱟᱧ ᱵᱮᱱᱟᱣ ᱠᱟᱜᱼᱟ᱾ ᱱᱚᱣᱟ ᱫᱚᱧ ᱢᱮᱥᱟᱞ ᱠᱮᱫᱟ, ᱥᱩᱡᱤᱧ ᱞᱟᱜᱟᱣ ᱠᱮᱫᱟ ᱟᱨ ᱚᱱᱟᱨᱮ ᱛᱷᱚᱲᱟ ᱜᱟᱱ ᱪᱤᱱᱤᱧ ᱞᱟᱜᱟᱣ ᱠᱮᱫᱟ᱾ ᱤᱥᱠᱮ ᱵᱟᱫ ᱛᱚᱣᱟ ᱛᱮᱧ ᱞᱮᱣᱦᱟ ᱠᱮᱫᱟ, ᱵᱚᱞᱮ ᱫᱟᱜ ᱫᱚ ᱵᱟᱹᱧ ᱢᱮᱥᱟᱞ ᱞᱮᱫᱟ᱾ ᱟᱨ ᱱᱚᱣᱟ ᱨᱮ ᱪᱮᱫ ᱮᱴᱟᱜᱟᱜ ᱫᱚ ᱪᱮᱫ ᱦᱚᱸ ᱵᱟᱹᱧ ᱞᱟᱜᱟᱣ ᱠᱟᱜᱼᱟ, ᱫᱟᱹᱦᱤ ᱵᱟᱹᱧ ᱞᱟᱜᱟᱣ ᱠᱟᱜᱼᱟ᱾ ᱫᱟᱹᱦᱤ ᱠᱚ ᱞᱟᱜᱟᱣ ᱜᱮᱭᱟ, ᱢᱮᱱᱠᱷᱟᱱ ᱫᱟᱹᱦᱤ ᱵᱟᱹᱱᱩᱜᱼᱟ᱾ ᱟᱫᱚ ᱪᱚᱞᱚ, ᱡᱚ ᱚᱲᱟᱜ ᱨᱮ ᱢᱮᱱᱟᱜ ᱨᱮᱸᱜᱮᱡ ᱦᱚᱲ ᱫᱚ ᱛᱤᱱᱟᱹᱜ ᱢᱮᱱᱟᱜ ᱛᱟᱢᱟ ᱚᱱᱟ ᱛᱮᱜᱮ ᱵᱮᱱᱟᱣ ᱢᱮ᱾ ᱛᱚ ᱟᱹᱰᱤ ᱢᱚᱡᱽ ᱵᱮᱱᱟᱣ ᱠᱟᱱᱟ ᱟᱨ ᱥᱤᱵᱤᱞ ᱦᱚᱸ ᱥᱤᱵᱤᱞ ᱜᱮ ᱵᱮᱱᱟᱣ ᱠᱟᱱᱟ᱾ लो तो बेटा ट्राई करो, ट्राई करो, कैसे बना है। लो, एक खाओ पर। हाँ। बहुत अच्छा। मम्मा, बहुत अच्छा बना है। बहुत अच्छा बना है। ᱟᱹᱰᱤ ᱢᱚᱡᱽ ᱵᱮᱱᱟᱣ ᱮᱱᱟ ᱜᱟᱛᱮ ᱠᱚ᱾ ᱪᱚᱞᱚ ᱛᱚᱵᱮ, ᱛᱟᱦᱞᱮ ᱡᱚᱢ ᱠᱟᱜ ᱞᱟᱹᱜᱤᱫ ᱱᱟᱥᱛᱟ ᱞᱮᱱ ᱜᱮᱞᱮ᱾ ᱟᱫᱚ ᱱᱚᱣᱟ ᱨᱮᱱᱟᱜ ᱪᱟᱹᱴᱱᱤ ᱫᱚ ᱵᱟᱹᱱᱩᱜ ᱛᱟᱞᱮᱭᱟ ᱱᱟᱦᱟᱜ, ᱥᱚᱵᱽᱡᱤ ᱥᱚᱸᱜᱮ ᱜᱮᱞᱮ ᱡᱚᱢᱟ᱾ ᱪᱟᱹᱴᱱᱤ ᱫᱚ ᱥᱯᱮᱥᱟᱞ ᱫᱚ ᱵᱟᱹᱱᱩᱜᱼᱟ ᱱᱚᱣᱟ ᱨᱮᱱᱟᱜ ᱫᱚ, ᱥᱚᱵᱽᱡᱤ ᱥᱚᱸᱜᱮ ᱜᱮᱞᱮ ᱡᱚᱢᱟ᱾ ᱪᱚᱞᱚ ᱛᱚᱵᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱟᱨ ᱪᱮᱫ ᱞᱮᱠᱟ ᱯᱮ ᱧᱮᱞ ᱠᱮᱫᱟ ᱤᱧᱟᱹᱜ ᱵᱮᱱᱟᱣ ᱨᱮᱭᱟᱜ ᱛᱟᱹᱨᱤᱠᱟ, ᱛᱚ ᱠᱩᱥᱤᱭᱟᱜ ᱯᱮ ᱛᱚ ᱞᱟᱭᱤᱠ, ᱠᱚᱢᱮᱱᱴ, ᱥᱮᱭᱟᱨ ᱯᱮ, ᱟᱨ ᱡᱟᱦᱟᱸᱭ ᱜᱮ ᱪᱮᱱᱮᱞ ᱨᱮ ᱱᱟᱣᱟ ᱯᱮ ᱧᱮᱞᱮᱫ ᱥᱮ ᱢᱟᱨᱮ ᱯᱮ ᱧᱮᱞᱮᱫ ᱵᱟᱯᱮ ᱥᱟᱵᱥᱠᱨᱟᱭᱤᱵ ᱛᱚ ᱥᱟᱵᱥᱠᱨᱟᱭᱤᱵ ᱠᱟᱜ ᱯᱮ, ᱟᱨ ᱯᱮᱭᱟᱨᱟ ᱥᱟ ᱠᱚᱢᱮᱱᱴ ᱯᱮ᱾ ᱪᱚᱞᱚ ᱛᱚᱵᱮ ᱴᱷᱤᱠ ᱜᱮᱭᱟ᱾ ᱪᱚᱞᱚ, ᱱᱚᱜᱼᱚᱭ ᱟᱞᱮ ᱯᱮ ᱦᱚᱲ ᱞᱟᱹᱜᱤᱫ ᱤᱧ ᱞᱩ ᱠᱮᱫᱟ ᱜᱟᱛᱮ ᱠᱚ᱾ ᱱᱚᱜᱼᱚᱭ ᱱᱚᱣᱟ ᱫᱚ ᱤᱧ ᱡᱚᱢᱟ, ᱱᱤᱭᱟᱹ ᱫᱚ ᱵᱟᱹᱵᱩ ᱞᱟᱹᱜᱤᱫ ᱠᱟᱱᱟ, ᱱᱤᱭᱟᱹ ᱫᱚ ᱟᱡ ᱫᱤᱫᱤ ᱞᱟᱹᱜᱤᱫ ᱠᱟᱱᱟ᱾ ᱪᱚᱞᱚ ᱛᱚᱵᱮ ᱱᱤᱛᱚᱜ ᱟᱞᱮ ᱡᱚᱛᱚ ᱦᱚᱲ ᱢᱤᱞ ᱠᱮ ᱟᱞᱮ ᱱᱤᱛᱚᱜ ᱞᱮ ᱡᱚᱢ ᱠᱟᱜ ᱞᱟᱹᱜᱤᱫ, ᱡᱚᱛᱚ ᱦᱚᱲ ᱞᱟᱹᱜᱤᱫ ᱤᱧ ᱥᱟᱨᱵᱷ ᱠᱮᱫᱟ, ᱞᱩ ᱠᱤᱫᱟᱹᱧ᱾ ᱟᱨ ᱱᱚᱣᱟ ᱫᱚ ᱢᱤᱫᱴᱮᱡ ᱜᱟᱱ ᱵᱟᱝ ᱤᱥᱤᱱ ᱠᱟᱱ ᱛᱟᱦᱮᱱᱟ, ᱵᱟᱝ ᱥᱟᱦᱚᱵ ᱞᱮᱱᱟ, ᱟᱫᱚ ᱚᱱᱟᱧ ᱤᱥᱤᱱ ᱫᱟ᱾ ᱪᱚᱞᱚ᱾ ᱮ ᱵᱟᱹᱵᱩ, ᱪᱚᱞᱚ ᱞᱚ ᱯᱟᱠᱲᱚ ᱞᱮ ᱟᱣ᱾ ᱱᱚᱜᱼᱚᱭ, ᱱᱚᱜᱼᱚᱭ ᱤᱫᱤ ᱢᱮ᱾ लो, खाओ, टेबल में रखो, हाँ, जा। ᱦᱮᱸ᱾ ᱱᱚᱜᱼᱚᱭ, ᱱᱚᱜᱼᱚᱭ ᱥᱟᱵ ᱢᱮ, ᱱᱚᱜᱼᱚᱭ, ᱱᱚᱜᱼᱚᱭ᱾ ᱞᱚᱞᱚ ᱦᱚᱱᱮ ᱫᱚ ᱠᱤ ᱴᱷᱟᱱᱰᱟ ᱦᱚᱱᱮ ᱫᱚ? ᱪᱚᱞᱚ, ᱱᱤᱛᱚᱜ ᱫᱚᱞᱮ ᱡᱚᱢ ᱠᱟᱜ ᱞᱟᱹᱜᱤᱫ᱾ ᱱᱚᱣᱟ ᱫᱚ ᱪᱮᱫ ᱠᱚ ᱱᱚᱰᱮ ᱫᱚ ᱢᱮᱱᱟᱜᱼᱟ ᱵᱮᱴᱟ? ᱦᱟᱱᱛᱮ ᱦᱟᱢ ᱥᱮ᱾ ᱵᱤᱴᱤ ᱱᱚᱰᱮ ᱟᱹᱜᱩ ᱪᱟᱵᱟᱣ ᱟᱠᱟᱫ ᱛᱟᱞᱮᱭᱟ᱾ ᱦᱟᱯᱳᱭ, ᱢᱟᱨᱥᱟᱞ ᱜᱮ ᱵᱟᱝ ᱧᱮᱞᱚᱜ ᱠᱟᱱᱟ ᱧᱩᱛ ᱜᱮ᱾ ᱟᱨ ᱱᱚᱰᱮ ᱞᱮ ᱟᱹᱜᱩ ᱠᱮᱫᱟ ᱟᱞᱮ ᱞᱟᱹᱜᱤᱫ, ᱱᱤᱛᱚᱜ ᱫᱚᱞᱮ ᱡᱚᱢ ᱠᱟᱜ ᱞᱟᱹᱜᱤᱫ᱾ ᱟᱨ ᱛᱚ ᱞᱮ ᱡᱚᱢ ᱠᱟᱜ ᱞᱟᱹᱜᱤᱫ, ᱱᱚᱣᱟ ᱨᱮ ᱯᱷᱮᱰ ᱞᱮᱫᱟ᱾ ᱞᱚ, ᱫᱤᱫᱤ ᱠᱟ᱾ ᱟᱨ ᱱᱤᱛᱚᱜ ᱫᱚ ᱟᱞᱮ ᱱᱚᱜᱼᱚᱭ ᱞᱮ ᱟᱹᱜᱩ ᱠᱮᱫᱟ ᱡᱚᱛᱚ ᱦᱚᱲ, ᱫᱩᱲᱩᱵ ᱱᱟᱞᱮ᱾ ᱛᱚ ᱟᱞᱮ ᱡᱚᱛᱚ ᱦᱚᱲ ᱞᱮ ᱦᱮᱡ ᱥᱟᱢᱴᱟᱣ ᱮᱱᱟ, ᱫᱩᱲᱩᱵ ᱱᱟᱞᱮ᱾ ᱟᱨ ᱞᱮ ᱡᱚᱢᱟ ᱱᱤᱛᱚᱜ ᱫᱚ᱾ ठंडा होने देंगे। ᱛᱚ ᱟᱞᱮ ᱞᱮ ᱡᱚᱢᱟ᱾ ᱛᱚ ᱟᱞᱮ ᱫᱚ ᱵᱟᱹᱵᱩ ᱱᱚᱰᱮ ᱫᱩᱲᱩᱵ ᱠᱟᱱᱟ, ᱱᱚᱰᱮ ᱫᱩᱲᱩᱵ ᱠᱟᱱᱟ, ᱱᱚᱰᱮ ᱢᱟᱢᱤ ᱫᱩᱲᱩᱵ ᱠᱟᱱᱟ᱾ ᱟᱨ ᱱᱚᱰᱮ ᱡᱚᱛᱚ ᱦᱚᱲ ᱞᱮ ᱡᱚᱢ ᱫᱟ ᱤᱰᱞᱤ᱾ ᱛᱤᱦᱤᱧ ᱫᱚ ᱥᱩᱡᱤ ᱨᱮᱱᱟᱜ ᱤᱰᱞᱤ ᱞᱮ ᱡᱚᱢ ᱫᱟ᱾ ᱥᱩᱡᱤ ᱨᱮᱭᱟᱜ ᱤᱰᱞᱤ, ᱞᱟᱭᱤᱠ, ᱞᱟᱭᱤᱠ᱾ Like, like. ᱟᱨ ᱱᱚᱣᱟ ᱨᱮᱫᱚ ᱠᱚᱢᱮᱱᱴ ᱠᱟᱛᱮ ᱞᱟᱹᱭ ᱯᱮ, ᱢᱤᱫᱴᱮᱡ ᱠᱟᱹᱢᱤ ᱦᱮᱱᱟᱜ ᱛᱟᱞᱮᱭᱟ, ᱪᱮᱫ ᱪᱟᱹᱴᱱᱤ ᱫᱚ ᱵᱟᱹᱱᱩᱜ ᱛᱟᱞᱮᱭᱟ, ᱟᱫᱚ ᱥᱟᱢᱵᱷᱟᱨ ᱫᱚ ᱵᱟᱹᱱᱩᱜ ᱛᱟᱞᱮᱭᱟ, ᱟᱫᱚ ᱚᱱᱟ ᱫᱚ ᱥᱚᱵᱽᱡᱤ ᱥᱟᱛᱮᱜ ᱜᱮᱞᱮ ᱡᱚᱢ ᱮᱫᱟ᱾ ᱱᱚᱣᱟ ᱛᱷᱚᱲᱟ ᱫᱟᱜ ᱤᱧ ᱞᱟᱜᱟᱣ ᱧᱚᱜ ᱮᱫᱟ, ᱤᱧ ᱦᱮᱰᱮᱡ ᱠᱮᱫᱟ, ᱟᱨ ᱚᱱᱟ ᱥᱚᱸᱜᱮ ᱞᱮ ᱡᱚᱢ ᱮᱫᱟ᱾ ᱟᱨ ᱤᱰᱞᱤ ᱫᱚ ᱥᱟᱢᱵᱷᱟᱨ ᱥᱟᱛᱮᱜ ᱢᱚᱡᱽ ᱟᱹᱭᱠᱟᱹᱜᱼᱟ ᱮᱱᱛᱮ, ᱟᱫᱚ ᱥᱟᱢᱵᱷᱟᱨ ᱫᱚ ᱵᱟᱝ ᱵᱮᱱᱟᱣ ᱠᱟᱜ ᱞᱮ᱾ ᱪᱚᱞᱚ ᱛᱚᱵᱮ᱾ ᱟᱹᱰᱤ ᱛᱮ ᱢᱚᱡᱽ ᱵᱮᱱᱟᱣ ᱠᱟᱱᱟ ᱛᱮ ᱜᱟᱛᱮ ᱠᱚ᱾ ᱱᱚᱣᱟ ᱨᱮ ᱫᱟᱹᱦᱤ ᱦᱚᱸ ᱵᱟᱞᱮ ᱢᱮᱥᱟᱞ ᱠᱟᱜᱼᱟ, ᱮᱠᱮᱱ ᱛᱚᱣᱟ ᱛᱮᱧ ᱤᱭᱟᱹ ᱠᱮᱫᱟ᱾ ᱵᱩᱞᱩᱝ ᱫᱚ ᱵᱟᱹᱧ ᱞᱟᱜᱟᱣ ᱠᱟᱜᱼᱟ᱾ ᱮᱱᱛᱮᱫ ᱛᱚᱣᱟ ᱨᱮᱫᱚ ᱵᱩᱞᱩᱝ ᱫᱚ ᱵᱟᱠᱚ ᱞᱟᱜᱟᱣᱟ, ᱚᱱᱟᱛᱮ᱾ ᱠᱷᱟ ᱵᱮᱴᱟ᱾ ᱦᱮᱸ᱾ ᱟᱹᱰᱤ ᱢᱚᱡᱽ ᱟᱹᱭᱠᱟᱹᱜ ᱠᱟᱱᱟ᱾ ᱦᱟᱱᱮ ᱦᱟᱸᱰᱮ ᱛᱮ ᱵᱟᱹᱵᱩᱣᱟᱜ ᱵᱟᱭ ᱡᱚᱢ ᱫᱟ᱾ ᱟᱞᱮ ᱡᱚᱢ ᱫᱟ, ᱟᱞᱮ ᱥᱟᱱᱟᱢ ᱦᱚᱲ᱾ ठंडा हो गया। दीदी चली गई घर। नहीं जाएंगे, दीदी गई घर। दीदी चली गई ना बेटी। अरे बाप रे, ᱚᱱᱛᱮ ᱤᱫᱤ ᱦᱚᱪᱚᱭᱮᱫᱤᱧ ᱠᱟᱱᱟ᱾ दीदी घर चली गई। देखिए, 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 देखिए।